ᱦᱮᱞᱳ ᱯᱷᱨᱮᱱᱰ, ᱥᱟᱱᱛᱤ ᱵᱞᱚᱜᱟᱨ ᱥᱟᱨᱤᱠᱟ ᱪᱮᱱᱮᱞ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱯᱟᱴ ᱟᱲᱟᱜ ᱵᱷᱟᱹᱡᱤᱧ ᱫᱮᱠᱷᱟᱣ ᱟᱵᱚᱱᱟ᱾ ᱟᱨ ᱱᱚᱜᱼᱚᱭ ᱛᱚᱨᱟ ᱠᱷᱟᱹᱞᱤ ᱠᱚᱲᱦᱟ ᱨᱮᱜᱮ ᱮᱢᱱᱤ ᱠᱚᱲᱦᱟ ᱞᱚᱞᱚᱭᱮᱱᱟ, ᱠᱚᱲᱦᱟ ᱞᱚᱞᱚ ᱠᱟᱛᱮ ᱜᱮ ᱱᱚᱜᱼᱚᱭ ᱟᱲᱟᱜ ᱤᱧ ᱠᱷᱟᱸᱡᱚ ᱠᱮᱜᱼᱟ, ᱠᱳᱱᱳ ᱫᱟᱜ ᱦᱚᱸ ᱵᱟᱹᱧ ᱮᱢᱟᱜᱼᱟ, ᱮᱢᱱᱤ ᱜᱤᱧ ᱦᱚᱰᱟᱜᱟ ᱵᱷᱟᱜᱮ ᱴᱷᱤᱠ᱾ ᱟᱨ ᱯᱟᱴ ᱟᱲᱟᱜ ᱫᱚ ᱠᱟᱹᱡ ᱥᱩᱸᱜᱟᱹ ᱥᱩᱸᱜᱟᱹ ᱵᱩᱡᱷᱟᱹᱜ ᱜᱮᱭᱟ, ᱛᱟᱨ ᱡᱚᱱᱱᱚ ᱵᱷᱟᱜᱮ ᱴᱷᱤᱠ ᱮᱠᱷᱮᱱ ᱠᱚᱲᱦᱟ ᱨᱮᱜᱮ ᱜᱷᱟᱱᱴᱟ ᱵᱟᱲᱟ ᱦᱩᱭᱩᱜᱼᱟ᱾ ᱡᱟᱦᱟᱸ ᱥᱩᱸᱜᱟᱹ ᱵᱷᱟᱵᱽᱴᱟ ᱚᱱᱟ ᱪᱟᱵᱟ ᱞᱮᱱᱠᱷᱟᱱ ᱜᱮ ᱟᱫᱚ ᱵᱚᱱ ᱟᱬᱜᱚᱭᱟ᱾ ᱟᱨ ᱯᱟᱴ ᱟᱲᱟᱜ ᱨᱮ ᱟᱡ ᱛᱮᱜᱮ ᱫᱟᱜ ᱩᱰᱩᱠᱚᱜ ᱜᱮᱭᱟ, ᱠᱳᱱᱳ ᱫᱟᱜ ᱜᱮ ᱵᱟᱝ ᱮᱢ ᱦᱩᱭᱩᱜᱼᱟ, ᱮᱢᱱᱤ ᱜᱮ ᱦᱚᱸᱰᱟᱜ ᱞᱮᱱᱠᱷᱟᱱ ᱜᱮ ᱟᱡ ᱛᱮᱜᱮ ᱫᱟᱜ ᱩᱰᱩᱠᱚᱜ ᱜᱮᱭᱟ᱾ ᱟᱨ ᱱᱚᱜᱼᱚᱭ ᱛᱚᱨᱟᱝ ᱯᱩᱨᱟᱹ ᱱᱟᱥᱮᱱᱟᱜ ᱤᱧ ᱦᱚᱸᱰᱟᱜ ᱧᱚᱜ ᱠᱮᱜᱼᱟ, ᱯᱩᱨᱟᱹᱯᱩᱨᱤ ᱦᱩᱭᱱᱟ, ᱟᱹᱰᱤᱴᱟᱜ ᱜᱚᱞᱟᱭᱮᱱᱟ᱾ ᱛᱚ ᱱᱚᱣᱟ ᱨᱮᱜᱮ ᱠᱟᱹᱡ ᱛᱟᱞᱟᱝ ᱥᱩᱱᱩᱢ, ᱟᱹᱰᱤ ᱠᱟᱹᱡ ᱛᱟᱞᱟᱝ, ᱡᱮᱦᱮᱛᱩ ᱟᱲᱟᱜ ᱠᱚᱢ ᱜᱮᱭᱟ, ᱥᱟᱶᱛᱮ ᱵᱟᱨᱭᱟ ᱨᱚᱦᱚᱲ ᱢᱟᱹᱨᱤᱪ ᱟᱨ ᱵᱟᱨᱭᱟ ᱜᱟᱱ ᱵᱮᱨᱮᱞ ᱢᱟᱹᱨᱤᱪ ᱟᱨ ᱵᱟᱨᱭᱟ ᱜᱟᱱ ᱨᱟᱹᱥᱩᱱ, ᱱᱟᱥᱮ ᱛᱷᱮᱛᱚ ᱧᱚᱜ ᱟᱠᱟᱫ ᱨᱟᱹᱥᱩᱱ ᱫᱚ᱾ ᱛᱚ ᱱᱟᱥᱮ ᱱᱟᱥᱮᱱᱟᱜ ᱞᱟᱞᱪᱮ ᱞᱟᱞᱪᱮ ᱦᱩᱭ ᱞᱮᱱᱠᱷᱟᱱ ᱜᱮ ᱱᱚᱣᱟ ᱨᱮᱜᱮ ᱟᱲᱟᱜ ᱤᱧ ᱠᱷᱟᱸᱡᱚᱭᱟ᱾ ᱱᱚᱜᱼᱚᱭ ᱛᱚᱨᱟᱝ ᱟᱲᱟᱜ᱾ ᱛᱚ ᱫᱚᱢᱮ ᱠᱟᱹᱡ ᱜᱷᱟᱱᱴᱟ ᱵᱟᱲᱟ ᱦᱩᱭᱩᱜᱼᱟ, ᱡᱚᱛᱚᱠᱷᱚᱱ ᱫᱟᱜ ᱵᱟᱝ ᱟᱸᱡᱮᱫ ᱪᱟᱵᱟᱜ ᱠᱟᱱᱟ ᱛᱚᱛᱚᱠᱷᱚᱱ ᱫᱚ ᱵᱷᱟᱹᱜᱤ ᱴᱷᱤᱠ ᱦᱚᱸᱰᱟᱜ ᱦᱩᱭᱩᱜᱼᱟ᱾ ᱛᱚ ᱥᱟᱶᱛᱮ ᱵᱩᱞᱩᱝ, ᱟᱨ ᱵᱩᱞᱩᱝ ᱨᱮ ᱢᱮᱥᱟᱜ ᱞᱟᱹᱜᱤᱫ ᱛᱮ ᱠᱟᱹᱡ ᱛᱟᱞᱟᱝ ᱫᱟᱜ ᱤᱧ ᱛᱤᱨᱯᱤ ᱠᱮᱜᱼᱟ, ᱡᱟᱛᱮ ᱟᱲᱟᱜ ᱨᱮ ᱯᱩᱨᱟᱹᱴᱟᱜ ᱢᱮᱥᱟᱜ ᱢᱟ ᱵᱩᱞᱩᱝ᱾ ᱟᱨ ᱱᱚᱜᱼᱚᱭ ᱡᱟᱦᱟᱸ ᱫᱟᱜ ᱤᱧ ᱛᱤᱨᱯᱤ ᱟᱠᱟᱫ, ᱚᱱᱟ ᱯᱩᱨᱟᱹᱯᱩᱨᱤ ᱟᱸᱡᱮᱫ ᱞᱮᱱᱠᱷᱟᱱ ᱜᱮ ᱛᱮᱦᱮᱧᱟᱜ ᱟᱲᱟᱜ ᱵᱷᱟᱹᱡᱤ ᱠᱚᱢᱯᱞᱤᱴ᱾ ᱛᱚ ᱵᱷᱟᱹᱜᱤ ᱴᱷᱤᱠ ᱦᱚᱸᱰᱟᱜ ᱦᱩᱭᱩᱜᱼᱟ, ᱡᱟᱛᱮ ᱯᱩᱨᱟᱹᱯᱩᱨᱤ ᱫᱟᱜ ᱡᱟᱦᱟᱸ ᱟᱲᱟᱜ ᱨᱮ ᱢᱮᱱᱟᱜᱼᱟ, ᱚᱱᱟ ᱯᱩᱨᱟᱹᱯᱩᱨᱤ ᱟᱸᱡᱮᱫ ᱞᱟᱹᱜᱤᱫ ᱛᱮ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱤᱧ ᱵᱷᱟᱹᱜᱤ ᱴᱷᱤᱠᱤᱧ ᱜᱷᱟᱱᱴᱟᱣᱟᱜ ᱠᱟᱱᱟ ᱫᱤᱱ ᱥᱟᱨᱟ, ᱡᱟᱛᱮ ᱟᱞᱚ ᱤᱭᱟᱹᱜ ᱢᱟ᱾ ᱟᱨ ᱧᱮᱞ ᱫᱟᱲᱮᱭᱟᱜ ᱠᱟᱱ ᱜᱮᱭᱟ ᱯᱩᱨᱟᱹᱯᱩᱨᱤ ᱦᱩᱭᱱᱟ ᱛᱮᱦᱮᱧᱟᱜ ᱨᱮᱥᱤᱯᱤ, ᱟᱹᱰᱤ ᱥᱚᱦᱚᱡᱽ ᱜᱮᱭᱟ᱾ ᱟᱨ ᱱᱚᱝᱠᱟ ᱜᱮ ᱟᱹᱰᱤ ᱥᱚᱦᱚᱡᱽ ᱵᱷᱟᱵᱮ ᱩᱛᱩᱭ ᱛᱟᱵᱚᱱ ᱯᱮ, ᱟᱨ ᱠᱩᱥᱤᱭᱟᱜ ᱠᱷᱟᱱ ᱫᱚ ᱚᱵᱚᱥᱥᱳᱭ ᱞᱟᱭᱤᱠ ᱛᱟᱵᱚᱱ ᱯᱮ, ᱟᱨ ᱚᱵᱚᱥᱥᱳᱭ ᱥᱟᱵᱥᱠᱨᱟᱭᱤᱵ ᱛᱟᱵᱚᱱ ᱯᱮ᱾ ᱢᱟ ᱛᱟᱦᱚᱞᱮ ᱡᱚᱦᱟᱨ᱾